ᱨᱮ ᱵᱟᱦᱟ ᱥᱟᱶ ᱟᱛᱟᱝ ᱫᱟᱜ ᱨᱮᱭᱟᱜ ᱫᱚ ᱡᱮ ᱡᱟᱹᱨᱩᱲ᱾ ᱚᱱᱟᱛᱮ ᱢᱳᱵᱟᱭᱤᱞ ᱡᱩᱜᱽ ᱠᱟᱱᱛᱮ ᱥᱟᱱᱟᱢ ᱠᱩᱲᱤ ᱠᱚᱲᱟ ᱪᱟᱦᱮ ᱫᱩᱞᱟᱹᱲ ᱫᱩᱞᱟᱹᱲᱤᱭᱟᱹ ᱢᱮᱞᱟ ᱴᱷᱮᱞᱟ ᱠᱚ ᱪᱟᱞᱟᱜᱼᱟ, ᱮᱸᱰᱮᱠᱷᱟᱱ ᱯᱳᱭᱞᱳ ᱨᱮ ᱢᱳᱵᱟᱭᱤᱞ ᱛᱮᱜᱮ ᱠᱚ ᱜᱟᱞᱢᱟᱨᱟᱣ ᱞᱟᱦᱟᱭᱟ᱾ ᱟᱫᱚ ᱚᱱᱟ ᱛᱮᱜᱮ ᱭᱟ ᱡᱮᱢᱚᱱ ᱵᱟᱝ ᱠᱚᱲᱟ ᱠᱚ ᱱᱚᱝᱠᱟᱱ ᱠᱟᱛᱷᱟ ᱠᱚ ᱢᱮᱱ ᱠᱟᱣᱟ, ᱠᱟᱹᱴᱤᱡ ᱠᱟᱛᱷᱟ, ᱨᱟᱹᱥᱠᱟᱹ ᱠᱟᱛᱷᱟ᱾ ᱟᱨᱮ ᱥᱟᱹᱨᱫᱤ ᱥᱤᱛᱩᱝ ᱨᱮ ᱵᱟᱦᱟ ᱥᱟᱶ ᱟᱛᱟᱝ ᱫᱟᱜ ᱨᱮᱭᱟᱜ ᱫᱚ ᱪᱮᱫ ᱡᱟᱹᱨᱩᱲ? ᱟᱨ ᱢᱳᱵᱟᱭᱤᱞ ᱛᱮᱜᱮ ᱥᱟᱱᱟᱢ ᱠᱟᱛᱷᱟᱧ ᱞᱟᱹᱭᱟᱢ ᱠᱷᱟᱱ ᱧᱟᱯᱟᱢ ᱨᱮᱭᱟᱜ ᱪᱮᱫ ᱡᱟᱹᱨᱩᱲ? ᱟᱨᱮ ᱥᱟᱹᱨᱫᱤ ᱥᱤᱛᱩᱝ ᱨᱮ ᱵᱟᱦᱟ ᱥᱟᱶ ᱟᱛᱟᱝ ᱫᱟᱜ ᱨᱮᱭᱟᱜ ᱫᱚ ᱪᱮᱫ ᱡᱟᱹᱨᱩᱲ? ᱟᱨ ᱢᱳᱵᱟᱭᱤᱞ ᱛᱮᱜᱮ ᱥᱟᱱᱟᱢ ᱠᱟᱛᱷᱟᱧ ᱞᱟᱹᱭᱟᱢ ᱠᱷᱟᱱ ᱧᱟᱯᱟᱢ ᱨᱮᱭᱟᱜ ᱫᱚ ᱪᱮᱫ ᱡᱟᱹᱨᱩᱲ? ᱟᱨ ᱟᱢᱱᱮ ᱥᱟᱢᱱᱮ ᱧᱟᱯᱟᱢ ᱨᱮᱢᱟ ᱢᱤᱨᱩ ᱪᱮᱬᱮ ᱞᱮᱠᱟ ᱪᱚᱜ ᱪᱮᱨᱮᱡ᱾ ᱟᱨ ᱟᱢᱱᱮ ᱥᱟᱢᱱᱮ ᱧᱟᱯᱟᱢ ᱨᱮᱢᱟ ᱢᱤᱨᱩ ᱪᱮᱬᱮ ᱞᱮᱠᱟ ᱪᱚᱜ ᱪᱮᱨᱮᱡ᱾ ᱠᱟᱹᱴᱤᱡ ᱠᱟᱹᱴᱤᱡ ᱠᱟᱛᱷᱟ ᱛᱮ ᱧᱤᱫᱟᱹ ᱞᱟᱸᱫᱟ ᱡᱚᱝ ᱞᱟᱝ ᱠᱷᱮᱱᱮᱡ ᱠᱷᱮᱱᱮᱡ, ᱞᱟᱸᱫᱟ ᱡᱚᱝ ᱞᱟᱝ ᱠᱷᱮᱱᱮᱡ᱾ जी हाँ दोस्तों, प्यार मोहब्बत की दुनिया में हिंदी में ऐसा नहीं, बट हिंदी में कुछ इस तरह से कहा जाता है। अरे काश कोई खुशियों की दुकान होती और मुझे उसकी पहचान होती। अरे काश कोई खुशियों की दुकान होती और मुझे उसकी पहचान होती। खरीद लेता हर खुशी अपना गर्लफ्रेंड के लिए, चाहे उसकी कीमत मेरी जान ही हो, मेरी जान। ᱛᱚᱵᱮ ᱦᱮᱸ, ᱥᱟᱹᱨᱤ ᱜᱮ ᱵᱚᱭᱦᱟ ᱢᱤᱥᱤ ᱠᱚ, ᱪᱟᱞᱟᱣᱮᱱ ᱵᱟᱨ ᱯᱮ ᱵᱚᱪᱷᱚᱨ ᱠᱷᱚᱱ ᱵᱚᱱ ᱧᱮᱞᱮᱫ ᱠᱟᱱ ᱜᱮᱭᱟ, ᱟᱵᱚᱣᱟᱜ ᱱᱚᱣᱟ ᱵᱷᱟᱨᱚᱛ ᱫᱤᱥᱚᱢ ᱨᱮ ᱞᱚᱠᱰᱟᱣᱩᱱ ᱛᱟᱦᱮᱸ ᱠᱟᱱᱟ᱾ ᱟᱨ ᱚᱱᱟ ᱠᱷᱟᱹᱛᱤᱨ ᱛᱮ ᱱᱚᱣᱟ ᱨᱟᱹᱥᱠᱟᱹ ᱨᱚᱢᱚᱡᱽ ᱟᱠᱷᱲᱟ ᱦᱚᱸ ᱵᱟᱝ ᱦᱩᱭᱩᱜ ᱠᱟᱱ ᱛᱟᱦᱮᱱᱟ, ᱢᱟᱱᱮ ᱠᱩᱲᱤ ᱠᱚᱲᱟ ᱧᱮᱯᱮᱞ ᱧᱟᱯᱟᱢ ᱢᱩᱥᱠᱤᱞ ᱵᱩᱡᱷᱟᱹᱜ ᱠᱟᱱ ᱛᱟᱦᱮᱸ ᱠᱟᱱᱟ᱾ ᱢᱮᱱᱠᱷᱟᱱ ᱛᱤᱦᱤᱧ ᱟᱹᱰᱤ ᱵᱷᱟᱜᱟᱱ ᱜᱮᱭᱟ ᱯᱮ ᱡᱚᱛᱚ ᱠᱚᱜᱮ ᱡᱮ ᱛᱤᱦᱤᱧᱟᱜ ᱱᱚᱣᱟ ᱨᱟᱹᱥᱠᱟᱹ ᱨᱚᱢᱚᱡᱽ ᱟᱠᱷᱲᱟ ᱟᱯᱮ ᱥᱟᱢᱟᱝ ᱨᱮ ᱢᱮᱱᱟᱜᱼᱟ᱾ ᱟᱫᱚ ᱚᱱᱟᱛᱮ ᱡᱮᱢᱚᱱ ᱵᱟᱝ ᱠᱩᱲᱤ ᱠᱚᱲᱟ ᱠᱚ ᱞᱟᱹᱜᱤᱫ ᱫᱚ ᱱᱚᱝᱠᱟᱱ ᱠᱟᱛᱷᱟ ᱠᱚ ᱢᱮᱱ ᱠᱟᱣᱟᱜᱼᱟ, ᱟᱨᱮ ᱵᱩᱨᱩ ᱨᱮ ᱫᱟᱨᱮ, ᱫᱟᱨᱮ ᱨᱮ ᱥᱟᱠᱟᱢ, ᱠᱩᱲᱤ ᱠᱚᱲᱟ ᱫᱚ ᱫᱩᱞᱟᱹᱲᱚᱜ ᱯᱮ ᱟᱨ ᱛᱤᱥ ᱨᱮ ᱪᱚ ᱦᱟᱸᱜ ᱯᱮ ᱧᱟᱯᱟᱢ᱾ ᱟᱨᱮ ᱵᱩᱨᱩ ᱨᱮ ᱫᱟᱨᱮ, ᱫᱟᱨᱮ ᱨᱮ ᱥᱟᱠᱟᱢ, ᱠᱩᱲᱤ ᱠᱚᱲᱟ ᱫᱚ ᱫᱩᱞᱟᱹᱲᱚᱜ ᱯᱮ ᱟᱨ ᱛᱤᱥ ᱨᱮ ᱪᱚ ᱦᱟᱸᱜ ᱯᱮ ᱧᱟᱯᱟᱢ᱾ ᱟᱨᱮ ᱡᱚᱢ ᱨᱮ ᱥᱤᱵᱤᱞ ᱧᱮᱞᱮ ᱨᱟᱥᱟ ᱫᱚᱢᱮ ᱞᱟᱴᱟ ᱯᱟᱴᱟ᱾ ᱟᱨᱮ ᱡᱚᱢ ᱨᱮ ᱥᱤᱵᱤᱞ ᱧᱮᱞᱮ ᱨᱟᱥᱟ ᱫᱚᱢᱮ ᱞᱟᱴᱟ ᱯᱟᱴᱟ᱾ ᱠᱩᱲᱤ ᱠᱚᱲᱟ ᱯᱮ ᱧᱟᱯᱟᱢ ᱟᱠᱟᱱ ᱠᱷᱟᱱ ᱪᱚᱜ ᱡᱚᱝ ᱯᱮ ᱮᱠᱟᱞ ᱥᱟᱴᱟᱜ ᱥᱟᱴᱟᱜ, ᱮᱠᱟᱞ᱾ ᱛᱚᱵᱮ ᱦᱮᱸ, ᱫᱮᱞᱟ ᱵᱚᱱ ᱟᱯᱮ ᱠᱚ ᱥᱟᱢᱟᱝ ᱨᱮ ᱱᱚᱣᱟ ᱨᱤᱞᱟᱹᱢᱟᱞᱟ ᱥᱴᱮᱡᱽ ᱢᱟ ᱪᱮᱛᱟᱱ ᱨᱮ ᱥᱮᱨᱮᱧ ᱥᱤᱸᱜᱟᱹᱲ ᱟᱠᱷᱲᱟ ᱨᱮ ᱥᱮᱨᱮᱧ ᱛᱮ ᱨᱟᱹᱥᱠᱟᱹ ᱡᱚᱝ ᱞᱟᱹᱜᱤᱫ ᱦᱤᱡᱩᱜ ᱠᱟᱱᱟᱭ ᱯᱳᱭᱞᱳ ᱨᱮ ᱮᱜᱳ ᱛᱚᱣᱟ ᱫᱟᱨᱮ ᱚᱯᱮᱨᱟ ᱨᱮᱱ ᱩᱱᱤ ᱥᱮᱨᱮᱧ ᱥᱤᱸᱜᱟᱹᱨᱤᱭᱟᱹ ᱠᱩᱲᱤ, ᱩᱱᱤ ᱥᱮᱨᱮᱧ ᱨᱩᱥᱤᱠᱟ ᱠᱩᱲᱤ, ᱡᱟᱦᱟᱸᱭᱟᱜ ᱨᱟᱦᱟ ᱟᱲᱟᱝ ᱛᱮ ᱟᱯᱮ ᱥᱟᱱᱟᱢ ᱜᱮᱯᱮ ᱦᱩᱭᱩᱜ, ᱟᱨ ᱩᱱᱤ ᱫᱚᱭ ᱦᱩᱭᱩᱜ ᱠᱟᱱᱟ ᱢᱟᱹᱭ ᱢᱤᱥ ᱜᱚᱞᱤ, ᱫᱮᱞᱟ ᱵᱚᱱ ᱢᱟᱹᱭ ᱢᱤᱥ ᱜᱚᱞᱤᱭᱟᱜ ᱥᱮᱨᱮᱧ ᱨᱟᱹᱲ ᱟᱸᱡᱚᱢ ᱞᱟᱹᱜᱤᱫ ᱛᱟᱺᱜᱤ ᱛᱟᱲᱟᱜ ᱨᱮᱵᱚᱱ ᱛᱟᱦᱮᱱ ᱢᱟ᱾